ᱡᱩᱢᱤᱫ ᱠᱟᱛᱮ ᱱᱚᱣᱟ ᱠᱟᱛᱷᱟ ᱵᱚᱱ ᱛᱮᱦᱮᱧ ᱵᱚᱱ ᱡᱩᱢᱤᱫᱚᱜᱼᱟ ᱟᱨ ᱱᱚᱣᱟ ᱨᱮᱱᱟᱜ ᱟᱵᱚ ᱛᱮᱦᱮᱧ ᱱᱚᱣᱟ ᱨᱮᱱᱟᱜ ᱯᱨᱚᱛᱤᱥᱳᱫᱷ ᱵᱚᱱ ᱤᱫᱤᱭᱟ᱾ ᱟᱨ ᱡᱩᱫᱤ ᱵᱟᱠᱚ ᱟᱨᱮᱥᱴᱮᱭᱟ ᱫᱤᱵᱽᱞᱳᱪᱚᱱ, ᱥᱤᱢ ᱥᱩᱠᱨᱤ ᱞᱮᱠᱟ ᱛᱮᱦᱮᱧ ᱯᱟᱸᱡᱟᱭᱮᱭᱟᱵᱚᱱ ᱟᱜᱼᱥᱟᱨ ᱟᱛᱮ, ᱡᱟᱦᱟᱸ ᱨᱮᱜᱮ ᱵᱚᱱ ᱧᱟᱢᱮᱭᱟ, ᱚᱸᱰᱮ ᱜᱮᱵᱚᱱ ᱛᱩᱧ ᱜᱚᱡᱮᱭᱟ᱾ ᱥᱟᱹᱜᱩᱱ ᱫᱟᱨᱟᱢ᱾ ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱ ᱥᱟᱱᱟᱢ ᱠᱚᱜᱮ ᱞᱟᱥᱟᱲᱦᱮᱫ ᱜᱚᱰ ᱟᱨ ᱡᱚᱦᱟᱨ᱾ ᱟᱯᱮ ᱠᱚ ᱛᱟᱞᱟᱛᱮ ᱠᱷᱚᱵᱚᱨ ᱠᱚ ᱟᱛᱮ ᱞᱤᱧ ᱦᱮᱡ ᱥᱮᱴᱮᱨ ᱮᱱᱟ ᱟᱹᱞᱤᱧ ᱜᱮ ᱥᱩᱨᱮᱱᱫᱨᱚ ᱥᱚᱨᱮᱱ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱵᱚᱱᱫᱟᱵᱚᱱ, ᱵᱚᱱᱫᱟᱵᱚᱱ, 17 ᱛᱟᱹᱨᱤᱠᱷ ᱢᱚᱭᱩᱨᱵᱷᱚᱸᱡᱽ ᱵᱚᱱ ᱵᱚᱱᱫᱟ᱾ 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 ᱵᱚᱱᱫᱟᱵᱚᱱ, ᱵᱚᱱᱫᱟᱵᱚᱱ, ᱢᱚᱭᱩᱨᱵᱷᱚᱸᱡᱽ᱾ ᱥᱟᱱᱟᱢ ᱯᱮᱥᱟ ᱜᱨᱟᱢ ᱥᱚᱵᱷᱟ ᱨᱤᱱ ᱟᱵᱚᱨᱤᱱ ᱥᱩᱛᱨᱮᱛ ᱟᱹᱜᱩᱣᱟᱹᱱᱫᱟᱨ ᱠᱚ ᱱᱮᱦᱚᱨ ᱟᱯᱮ ᱠᱟᱱᱟᱞᱮ, ᱛᱮᱦᱮᱧ ᱟᱵᱚ ᱟᱹᱫᱤᱵᱟᱹᱥᱤ ᱪᱮᱛᱟᱱ ᱨᱮ, ᱟᱹᱫᱤᱵᱟᱹᱥᱤ ᱜᱤᱫᱽᱨᱟᱹ ᱪᱮᱛᱟᱱ ᱨᱮ ᱡᱮ ᱱᱟᱦᱟᱪᱟᱨ ᱵᱟᱭᱜᱚᱱᱵᱟᱲᱤᱭᱟ ᱨᱤᱛᱟᱹᱭᱱᱤ ITI ᱨᱮ ᱦᱩᱭ ᱠᱟᱱᱟ, ᱚᱱᱟ ᱤᱫᱤ ᱠᱟᱛᱮ ᱥᱟᱱᱟᱢ ᱠᱷᱮᱨᱣᱟᱲ ᱠᱚ ᱛᱮᱦᱮᱧ ᱟᱵᱚ ᱵᱚᱱ ᱩᱭᱦᱟᱹᱨᱚᱜ ᱢᱟ, ᱵᱷᱟᱹᱵᱤ ᱢᱟᱵᱚᱱ ᱟᱵᱚᱨᱤᱱ ᱢᱤᱢᱤᱫᱴᱟᱝ ᱜᱤᱫᱽᱨᱟᱹ ᱪᱮᱛᱟᱱ ᱨᱮ ᱚᱱᱱᱭᱟᱭ ᱚᱛᱛᱟᱪᱟᱨ ᱦᱩᱭ ᱟᱠᱟᱱᱟ ᱢᱮᱱᱛᱮ᱾ ᱚᱱᱟ ᱠᱷᱟᱹᱛᱤᱨ ᱛᱮ ᱛᱮᱦᱮᱧ ᱥᱟᱱᱟᱢ ᱢᱚᱭᱩᱨᱵᱷᱚᱸᱡᱽ ᱨᱮᱱ ᱡᱮᱛᱮ ᱠᱷᱮᱨᱣᱟᱲ ᱢᱮᱱᱟᱜ ᱯᱮᱭᱟ, ᱟᱯᱮ ᱞᱮ ᱱᱮᱦᱚᱨ ᱟᱯᱮ ᱠᱟᱱᱟ ᱠᱤ 17 ᱛᱟᱹᱨᱤᱠᱷ ᱦᱤᱞᱳᱜ ᱚᱲᱟᱜ ᱫᱩᱣᱟᱹᱨ ᱥᱤᱧ ᱯᱚᱴᱚᱢ ᱠᱟᱛᱮ ᱩᱰᱩᱠᱚᱜ ᱛᱟᱵᱚᱱ ᱯᱮ, ᱜᱤᱫᱽᱨᱟᱹ ᱯᱤᱫᱽᱨᱟᱹ ᱩᱨᱩ ᱪᱩᱴᱩ ᱡᱚᱛᱚ ᱦᱤᱡᱩᱜ ᱛᱟᱵᱚᱱ ᱯᱮ᱾ ᱟᱨ ᱢᱚᱭᱩᱨᱵᱷᱚᱸᱡᱽ ᱛᱮᱦᱮᱧ ᱵᱚᱱᱫ ᱟᱵᱚᱱ 12 ᱜᱷᱚᱱᱴᱟ, 12 ᱜᱷᱚᱱᱴᱟ ᱨᱮ ᱡᱩᱫᱤ ᱥᱚᱨᱠᱟᱨ ᱛᱮᱦᱮᱧ ᱵᱟᱭ ᱵᱟᱛᱟᱣᱟ ᱟᱨ ᱩᱱᱤ ᱫᱤᱵᱽᱭᱚᱞᱳᱪᱚᱱ ᱵᱟᱨᱤᱠ ᱵᱟᱭ ᱟᱨᱮᱥᱴᱮᱭᱟ ᱟᱨ ᱱᱩᱠᱩ ᱡᱚ ITI ᱨᱮᱱ ᱜᱤᱫᱽᱨᱟᱹ ᱡᱩᱫᱤ ᱟᱠᱚ ᱯᱚᱨᱤᱠᱠᱷᱟ ᱮᱢᱚᱜ ᱨᱮᱱᱟᱜ ᱫᱟᱣ ᱵᱟᱭ ᱮᱢᱟ ᱠᱚᱣᱟ, ᱚᱱᱟ ᱨᱤᱛᱟᱹᱭᱱᱤ ITI, ᱚᱱᱟ ᱵᱟᱭᱜᱚᱱᱵᱟᱲᱤ ᱨᱮ, ᱚᱱᱟ ᱚᱸᱰᱮ ᱡᱮᱛᱮ ᱜᱮ ᱜᱤᱫᱽᱨᱟᱹ ᱯᱟᱲᱦᱟᱣ ᱠᱚ ᱪᱟᱞᱟᱜᱼᱟ, ᱡᱚᱛᱚ ᱜᱤᱫᱽᱨᱟᱹ ᱵᱚᱱ ᱵᱚᱱᱫ ᱠᱚᱣᱟ, ᱚᱱᱟ ITI ᱨᱮ ᱟᱞᱚᱯᱮ ᱯᱟᱲᱦᱟᱣᱟ᱾ ᱟᱨ ᱚᱱᱟ ITI ᱵᱚᱱ ᱵᱚᱱᱫ ᱟᱵᱚᱱ, ᱟᱨ ᱡᱟᱦᱟᱸ ᱞᱮᱠᱟ ᱨᱮ ᱚᱱᱟ ITI ᱵᱚᱱ ᱵᱚᱱᱫᱟ᱾ ᱟᱨ ᱱᱚᱰᱮ ᱡᱮᱢᱛᱤ ᱚᱸᱰᱮ ᱟᱵᱚ ᱟᱹᱫᱤᱵᱟᱹᱥᱤ ᱜᱤᱫᱽᱨᱟᱹ ᱮᱲᱮ ᱠᱟᱛᱮ ᱚᱸᱰᱮ ᱠᱚ ᱮᱰᱢᱤᱥᱚᱱ ᱠᱚᱣᱟ, ᱵᱮᱥ ᱞᱮ ᱫᱚᱦᱚᱭ ᱯᱮ, ᱱᱟᱯᱟᱭ ᱠᱚ ᱫᱚᱦᱚᱭ ᱯᱮ, ᱱᱚᱝᱠᱟ ᱡᱮᱢᱛᱤ ᱟᱹᱫᱤᱵᱟᱹᱥᱤ ᱜᱤᱫᱽᱨᱟᱹ ᱵᱟᱵᱚᱱ ᱮᱲᱮ ᱦᱚᱪᱚᱜᱼᱟ᱾ ᱚᱱᱟ ᱠᱷᱟᱹᱛᱤᱨ ᱛᱮ ᱥᱟᱱᱟᱢ ᱟᱹᱫᱤᱵᱟᱹᱥᱤ ᱥᱚᱝᱜᱚᱴᱷᱚᱱ ᱟᱞᱮ ᱞᱮ ᱱᱮᱦᱚᱨ ᱟᱯᱮ ᱠᱟᱱᱟᱞᱮ, ᱟᱞᱮ ᱞᱮ ᱫᱮᱞᱟ ᱟᱯᱮ ᱠᱟᱱᱟ, ᱫᱩ ᱫᱮᱞᱟ ᱟᱯᱮ ᱠᱟᱱᱟᱞᱮ, ᱥᱚᱝᱜᱚᱴᱷᱚᱱ ᱵᱮᱥᱚᱝᱜᱚᱴᱷᱚᱱ ᱡᱮᱛᱮ ᱜᱮ ᱢᱮᱱᱟᱜ ᱵᱚᱱᱟ, ᱟᱵᱚ ᱛᱮᱦᱮᱧ 17 ᱛᱟᱹᱨᱤᱠᱷ ᱦᱤᱞᱳᱜ ᱟᱵᱚ ᱴᱷᱤᱠ ᱥᱚᱢᱚᱭ ᱨᱮ ᱥᱮᱴᱮᱨ ᱠᱟᱛᱮ ᱟᱵᱚ ᱢᱚᱭᱩᱨᱵᱷᱚᱸᱡᱽ ᱡᱮᱛᱮ ᱵᱤ ᱨᱳᱰ ᱨᱟᱥᱛᱟ ᱢᱮᱱᱟᱜᱼᱟ, ᱡᱮᱛᱮ ᱵᱤ ᱠᱚᱞᱮᱠᱴᱚᱨ, ADM, ᱡᱮᱛᱮ ᱵᱤ ᱠᱳᱨᱴ ᱠᱚᱪᱮᱨᱤ ᱡᱚᱛᱚ ᱵᱚᱱ ᱵᱚᱱᱫ ᱢᱟ, ᱢᱟᱨᱠᱮᱴ ᱡᱚᱛᱚ ᱵᱚᱱ ᱵᱚᱱᱫ ᱢᱟ᱾ ᱥᱟᱱᱟᱢ ᱠᱚᱜᱮᱧ ᱱᱮᱦᱚᱨ ᱟᱯᱮ ᱠᱟᱱᱟ, ᱱᱚᱣᱟ ᱠᱷᱟᱹᱛᱤᱨ ᱤᱧ ᱱᱮᱦᱚᱨ ᱟᱯᱮ ᱠᱟᱱᱟ, ᱛᱮᱦᱮᱧ ᱱᱚᱣᱟ ᱡᱤᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱨᱤᱱᱤᱡ ᱯᱟᱨᱥᱮᱛ ᱯᱟᱱᱰᱩᱨᱟᱢ ᱦᱮᱢᱵᱨᱚᱢ ᱮ ᱢᱮᱱᱮᱜᱼᱟ ᱠᱤ ᱛᱮᱦᱮᱧ ᱥᱟᱱᱟᱢ ᱠᱚᱜᱮ ᱜᱤᱫᱽᱨᱟᱹ ᱯᱤᱫᱽᱨᱟᱹ ᱨᱳᱰ ᱛᱮᱵᱚᱱ ᱩᱰᱩᱠ ᱠᱚᱢᱟ᱾ ᱟᱨ ᱛᱮᱦᱮᱧ 12 ᱜᱷᱚᱱᱴᱟ ᱵᱚᱫᱚᱞ ᱡᱩᱫᱤ ᱵᱟᱭ ᱟᱸᱡᱚᱢᱮᱜᱼᱟ, 24 ᱜᱷᱚᱱᱴᱟ, 24 ᱜᱷᱚᱱᱴᱟ ᱵᱟᱭ ᱟᱸᱡᱚᱢᱮᱜᱼᱟ, 72 ᱜᱷᱚᱱᱴᱟ, 72 ᱜᱷᱚᱱᱴᱟ ᱡᱩᱫᱤ ᱵᱟᱭ ᱟᱸᱡᱚᱢᱮᱜᱼᱟ, 48 ᱜᱷᱚᱱᱴᱟ ᱵᱚᱱ, 72 ᱜᱷᱚᱱᱴᱟ ᱡᱩᱫᱤ ᱵᱟᱭ ᱟᱸᱡᱚᱢᱮᱜᱼᱟ, ᱛᱚ ᱛᱚᱵ ᱵᱷᱤ ᱟᱵᱚ ᱚᱱᱤᱨᱫᱤᱥᱴᱚ ᱠᱟᱞ ᱵᱚᱱ ᱵᱚᱱᱫ ᱫᱚᱦᱚᱭᱟ᱾ ᱡᱩᱫᱤ ᱫᱤᱵᱽᱭᱚ ᱞᱳᱪᱚᱱ ᱵᱟᱨᱤᱠ ᱡᱩᱫᱤ ᱵᱟᱠᱚ ᱟᱨᱮᱥᱴᱮᱭᱟ ᱟᱨ ITI ᱨᱮᱱ ᱜᱤᱫᱽᱨᱟᱹ ᱡᱩᱫᱤ ᱟᱠᱚ ᱯᱩᱱᱚᱨ ᱚᱸᱰᱮ ᱱᱤᱡᱩᱠᱛᱤ ᱵᱟᱠᱚ ᱮᱢᱟ ᱠᱚᱣᱟ᱾ ᱫᱮᱞᱟ ᱦᱳ ᱢᱟᱥᱟ ᱟᱨᱢᱤ, ᱫᱮᱞᱟ ᱦᱳ ᱢᱟᱹᱡᱷᱤ ᱯᱟᱨᱜᱟᱱᱟ, ᱫᱮᱞᱟ ᱦᱳ ᱵᱷᱚᱸᱡᱽ ᱥᱮᱱᱟ, ᱫᱮᱞᱟ ᱦᱳ JMM, ᱫᱮᱞᱟ ᱦᱳ ᱟᱥᱮᱠᱟ, ᱫᱮᱞᱟ ᱦᱳ ᱟᱥᱟ, ᱫᱮᱞᱟ ᱦᱳ ᱵᱷᱚᱸᱡᱽ ᱡᱟᱠᱟᱛ ᱢᱟᱹᱡᱷᱤ ᱯᱟᱨᱜᱟᱱᱟ᱾ ᱟᱹᱫᱤᱵᱟᱹᱥᱤ ᱡᱩᱢᱤᱫ ᱠᱟᱛᱮ ᱱᱚᱣᱟ ᱠᱟᱛᱷᱟ ᱵᱚᱱ ᱛᱮᱦᱮᱧ ᱵᱚᱱ ᱡᱩᱢᱤᱫᱚᱜᱼᱟ ᱟᱨ ᱱᱚᱣᱟ ᱨᱮᱱᱟᱜ ᱟᱵᱚ ᱛᱮᱦᱮᱧ ᱱᱚᱣᱟ ᱨᱮᱱᱟᱜ ᱯᱨᱚᱛᱤᱥᱳᱫᱷ ᱵᱚᱱ ᱤᱫᱤᱭᱟ᱾ ᱟᱨ ᱡᱩᱫᱤ ᱵᱟᱠᱚ ᱟᱨᱮᱥᱴᱮᱭᱟ ᱫᱤᱵᱽᱭᱚ ᱞᱳᱪᱚᱱ, ᱥᱤᱢ ᱥᱩᱠᱨᱤ ᱞᱮᱠᱟ ᱛᱮᱦᱮᱧ ᱯᱟᱸᱡᱟᱭᱮᱭᱟᱵᱚᱱ ᱟᱜᱼᱥᱟᱨ ᱟᱛᱮ, ᱡᱟᱦᱟᱸ ᱨᱮᱜᱮ ᱵᱚᱱ ᱧᱟᱢᱮᱭᱟ ᱚᱸᱰᱮ ᱜᱮᱵᱚᱱ ᱛᱩᱧ ᱜᱚᱡᱮᱭᱟ᱾ ᱡᱤᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱨᱤᱱᱤᱡ ᱥᱮᱠᱨᱮᱴᱟᱨᱤ, ᱡᱟᱦᱟᱸ ᱠᱤ ᱟᱵᱚ ᱱᱚᱣᱟ ᱴᱨᱟᱭᱤᱵᱽ TV ᱢᱟᱫᱽᱫᱷᱚᱢ ᱛᱮ ᱥᱟᱱᱟᱢ ᱢᱚᱭᱩᱨᱵᱷᱚᱸᱡᱽ ᱨᱮᱱ ᱟᱹᱫᱤᱵᱟᱹᱥᱤ ᱠᱚ, ᱵᱟᱝᱢᱟ ᱟᱵᱚ ᱢᱚᱭᱩᱨᱵᱷᱚᱸᱡᱽ ᱨᱮᱱ ᱥᱟᱱᱟᱢ ᱵᱞᱚᱠ ᱨᱮᱱ ᱟᱵᱚ ᱯᱮᱥᱟ ᱠᱳᱚᱨᱰᱤᱱᱮᱴᱚᱨ ᱠᱚ, ᱵᱟᱝᱢᱟ ᱯᱮᱥᱟ ᱜᱨᱟᱢ ᱥᱚᱵᱷᱟ ᱨᱮᱱ ᱥᱟᱱᱟᱢ ᱯᱨᱮᱥᱤᱰᱮᱱᱴ, ᱥᱮᱠᱨᱮᱴᱟᱨᱤ ᱠᱚ, ᱥᱟᱶᱛᱮ ᱜᱨᱟᱢ ᱥᱚᱵᱷᱟ ᱨᱮᱱ ᱥᱟᱱᱟᱢ ᱟᱹᱛᱩ ᱦᱚᱲ ᱠᱚ, ᱡᱮᱢᱚᱱ ᱵᱟᱵᱟ ᱦᱚᱲ ᱠᱚ, ᱟᱭᱳ ᱦᱚᱲ ᱠᱚ, ᱵᱟᱝᱢᱟ ᱟᱵᱚ ᱥᱟᱱᱟᱢ ᱵᱚᱭᱦᱟ ᱢᱤᱥᱤ ᱠᱚ, ᱥᱟᱱᱟᱢ ᱠᱚᱜᱮ ᱫᱟᱨᱟᱭ ᱠᱟᱱ ᱦᱤᱡᱩᱜ ᱠᱟᱱ ᱟᱵᱚ ᱱᱚᱣᱟ ᱚᱜᱚᱥᱴ ᱢᱟᱥ 17 ᱛᱟᱹᱨᱤᱠᱷ ᱦᱤᱞᱳᱜ ᱢᱚᱭᱩᱨᱵᱷᱚᱸᱡᱽ ᱵᱚᱱᱫ ᱰᱟᱠᱨᱟ ᱵᱚᱱ ᱫᱚᱦᱚᱭᱟ᱾ ᱟᱵᱚ ᱱᱚᱣᱟ ᱡᱤᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱯᱟᱦᱴᱟ ᱠᱷᱚᱱ, ᱡᱟᱦᱟᱸ ᱠᱤ ᱜᱚᱢᱠᱮ ᱯᱟᱱᱰᱩᱨᱟᱢ ᱦᱮᱢᱵᱨᱚᱢ ᱛᱟᱹᱠᱤᱱᱟᱜ ᱟᱦᱣᱟᱱ ᱦᱚᱛᱮᱛᱮ ᱥᱟᱱᱟᱢ ᱠᱚᱜᱮ ᱟᱯᱮ ᱩᱱ ᱦᱤᱞᱳᱜ ᱫᱚ ᱥᱚᱢᱚᱭ ᱚᱠᱛᱚ ᱮᱢ ᱠᱟᱛᱮ ᱡᱮᱢᱚᱱ ᱟᱵᱚ ᱟᱹᱫᱤᱵᱟᱹᱥᱤ ᱜᱤᱫᱽᱨᱟᱹ ᱵᱟᱭᱜᱟᱱᱵᱟᱲᱤᱭᱟ ᱨᱮᱱᱟᱝ ITI, ᱡᱟᱦᱟᱸ ᱠᱤ ᱟᱵᱚ ᱟᱹᱫᱤᱵᱟᱹᱥᱤ ᱜᱤᱫᱽᱨᱟᱹ ᱠᱚ ᱫᱟᱞ ᱢᱟᱸᱜᱟᱞ ᱟᱠᱟᱫ ᱠᱚᱣᱟ, ᱠᱩᱫᱟᱹᱣ ᱠᱩᱫᱟᱹᱣ ᱛᱮᱠᱚ ᱫᱟᱞ ᱟᱠᱟᱫ ᱠᱚᱣᱟ, ᱡᱟᱦᱟᱸ ᱯᱚᱨᱮ ᱱᱤᱛ ᱫᱷᱟᱹᱵᱤᱡ ᱛᱮ ᱡᱤᱞᱟ ᱯᱨᱚᱥᱟᱥᱚᱱ ᱟᱠᱚ ᱱᱮᱭᱟᱭ ᱵᱟᱭ ᱮᱢ ᱫᱟᱲᱮ ᱟᱠᱟᱫ ᱠᱚᱣᱟ᱾ ᱱᱤᱛ ᱫᱷᱟᱹᱵᱤᱡ ᱛᱮ ᱟᱠᱚ ᱚᱱᱟ ᱱᱮᱭᱟᱭ ᱮᱢ ᱦᱚᱛᱮ ᱛᱮ ᱞᱟᱹᱜᱤᱫ ᱛᱮ ᱟᱵᱚ ᱱᱚᱣᱟ ᱡᱮᱞᱟ ᱵᱷᱟᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱯᱟᱦᱴᱟ ᱠᱷᱚᱱ ᱡᱮᱞᱟ ᱯᱨᱚᱥᱟᱥᱚᱱ ᱵᱟᱝᱢᱟ ᱩᱲᱤᱥᱥᱟ ᱥᱚᱨᱠᱟᱨ ᱵᱚᱱ ᱵᱚᱲᱮ ᱦᱚᱪᱚᱭᱟ ᱡᱮ ᱩᱱ ᱦᱤᱞᱳᱜ ᱡᱮᱢᱚᱱ ᱩᱱᱠᱩ ᱱᱮᱭᱟᱭ ᱠᱚ ᱧᱟᱢ ᱢᱟ᱾ ᱟᱨ ᱢᱩᱠᱷᱭᱚ ᱟᱥᱟᱢᱤ ᱱᱤᱛᱚᱜ ᱠᱷᱩᱞᱟ ᱟᱠᱟᱥ ᱨᱮ ᱩᱱᱤ ᱟᱡ ᱮ ᱫᱟᱬᱟ ᱵᱟᱲᱟᱭ ᱠᱟᱱᱟ, ᱡᱟᱦᱟᱸ ᱯᱷᱚᱲᱚ ᱨᱮ ᱱᱤᱛ ᱦᱟᱹᱵᱤᱡ ᱵᱟᱝ ᱠᱚ ᱟᱨᱮᱥᱴ ᱟᱠᱟᱫᱮᱭᱟ᱾ ᱵᱟᱨ ᱦᱚᱲ ᱢᱟᱛᱨᱚ ᱠᱚ ᱟᱨᱮᱥᱴ ᱟᱠᱟᱫ ᱠᱤᱱᱟ, ᱡᱟᱦᱟᱸᱭ ᱫᱟᱫᱟᱞᱤᱡ ᱩᱱᱤ ᱵᱟᱝ ᱠᱚ ᱟᱨᱮᱥᱴ ᱟᱠᱟᱫᱮᱭᱟ, ᱩᱱᱤ ᱡᱮᱢᱚᱱ ᱟᱹᱰᱤ ᱞᱚᱜᱚᱱ ᱠᱚ ᱟᱨᱮᱥᱴ ᱢᱟ᱾ ᱟᱨ ᱚᱱᱟ ITI ᱨᱮᱱ ᱜᱤᱫᱽᱨᱟᱹ, ᱡᱟᱦᱟᱸ ᱠᱤ ᱟᱵᱚ ᱟᱹᱫᱤᱵᱟᱹᱥᱤ ᱜᱤᱫᱽᱨᱟᱹ ᱡᱮᱢᱚᱱ ᱚᱠᱟ ᱴᱨᱮᱰ ᱨᱮ ᱟᱠᱚ ᱯᱚᱨᱤᱠᱠᱷᱟ ᱠᱚ ᱮᱢ ᱫᱟᱲᱮᱭᱟᱜ ᱢᱟ, ᱚᱱᱟ ᱴᱨᱮᱰ ᱨᱮ ᱟᱠᱚ ᱮᱢ ᱞᱟᱹᱜᱤᱫ ᱱᱚᱣᱟ ᱯᱨᱚᱥᱟᱥᱚᱱ ᱮ ᱵᱮᱵᱚᱥᱛᱷᱟᱭ ᱢᱟ᱾ ᱡᱟᱦᱟᱸ ᱠᱤ ᱤᱞᱮᱠᱴᱨᱤᱥᱤᱭᱟᱱ ᱨᱮ ᱡᱟᱦᱟᱸᱭ ᱜᱤᱫᱽᱨᱟᱹᱭ ᱯᱟᱲᱦᱟᱣ ᱠᱟᱱᱟ, ᱩᱱᱤ ᱫᱚ ᱤᱞᱮᱠᱴᱨᱤᱥᱤᱭᱟᱱ ᱨᱮᱜᱮ ᱚᱱᱟ ᱴᱨᱮᱰ ᱨᱮᱜᱮ ᱯᱚᱨᱤᱠᱠᱷᱟᱭ ᱮᱢ ᱢᱟ᱾ ᱟᱨ ᱡᱮᱢᱚᱱ ᱡᱟᱦᱟᱸᱭ ᱯᱷᱤᱴᱚᱨ ᱨᱮ ᱢᱟᱱᱮ ᱮᱰᱢᱤᱥᱚᱱ ᱞᱮᱱᱟ, ᱵᱟᱝᱟ ᱯᱟᱲᱦᱟᱣ ᱟᱠᱟᱱᱟᱭ, ᱩᱱᱤ ᱫᱚ ᱡᱮᱢᱚᱱ ᱯᱷᱤᱴᱚᱨ ᱴᱨᱮᱰ ᱨᱮᱜᱮ ᱟᱡ ᱮᱠᱡᱟᱢᱤᱱᱮᱥᱚᱱ ᱮᱢ ᱢᱟᱭ, ᱚᱱᱟ ᱨᱮᱱᱟᱜ ᱥᱩᱵᱤᱫᱷᱟ ᱡᱮᱞᱟ ᱯᱨᱚᱥᱟᱥᱚᱱ ᱦᱚᱛᱮᱛᱮ ᱚᱱᱟ ᱟᱡ ᱮ ᱛᱚᱨᱟᱣ ᱢᱟ᱾ ᱡᱩᱫᱤ ᱚᱱᱟ ᱵᱟᱭ ᱛᱚᱨᱟᱣᱟ, ᱛᱚᱵᱮ ᱟᱜᱟᱢᱤ ᱚᱱᱤᱨᱫᱤᱥᱴᱚ ᱠᱟᱞ ᱫᱷᱟᱹᱵᱤᱡ ᱱᱚᱣᱟ ᱡᱮᱞᱟ ᱵᱷᱟᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱦᱚᱛᱮᱛᱮ ᱵᱚᱱᱫ ᱮ ᱫᱚᱦᱚᱭᱟ᱾ ᱚᱱᱟᱛᱮ ᱟᱯᱮ ᱥᱟᱱᱟᱢ ᱠᱚᱜᱮ ᱱᱚᱣᱟ ᱢᱚᱭᱩᱨᱵᱷᱚᱸᱡᱽ ᱨᱮᱱ ᱟᱹᱫᱤᱵᱟᱹᱥᱤ ᱠᱚ ᱥᱟᱱᱟᱢ ᱦᱚᱲ ᱠᱚᱜᱮ ᱱᱮᱦᱚᱨ ᱟᱯᱮ ᱠᱟᱱᱟ, ᱟᱯᱮ ᱡᱮᱢᱚᱱ ᱱᱚᱣᱟ ᱨᱮ ᱥᱮᱞᱮᱫ ᱫᱚᱦᱚ ᱠᱟᱛᱮ ᱟᱵᱚ ᱱᱩᱠᱩ ᱯᱨᱚᱥᱟᱥᱚᱱ ᱪᱮᱫ ᱞᱮᱠᱟᱨᱮ ᱵᱚᱱ ᱵᱚᱲᱮ ᱦᱚᱪᱚᱭᱟ, ᱡᱮᱢᱚᱱ ᱢᱩᱠᱷᱭᱚ ᱟᱥᱟᱢᱤ ᱱᱤᱛᱚᱜ ᱮ ᱫᱟᱬᱟᱱ ᱠᱟᱱᱟ, ᱩᱱᱤ ᱪᱮᱫ ᱞᱮᱠᱟ ᱟᱨᱮᱥᱴ ᱦᱟᱹᱲᱩᱵᱮᱭᱟᱭ, ᱚᱱᱟ ᱠᱷᱟᱹᱛᱤᱨ ᱛᱮ ᱟᱯᱮ ᱮᱠᱷᱚᱱ ᱱᱮᱦᱚᱨ ᱛᱟᱦᱮᱱ ᱠᱟᱱᱟ, ᱩᱱ ᱦᱤᱞᱳᱜ ᱟᱯᱮ ᱥᱟᱱᱟᱢ ᱠᱚ ᱦᱮᱡ ᱠᱟᱛᱮ ᱱᱚᱣᱟ ᱵᱚᱱᱫ ᱵᱚᱱ ᱜᱮᱞᱮ ᱵᱤᱞᱤ ᱦᱚᱪᱚᱭᱟ ᱢᱮᱱᱛᱮ ᱟᱹᱞᱤᱧ ᱯᱟᱦᱴᱟ ᱠᱷᱚᱱ ᱟᱹᱰᱤ ᱟᱹᱰᱤ ᱱᱮᱦᱚᱨ ᱛᱟᱦᱮᱱ ᱠᱟᱱᱟ᱾ ᱨᱤᱛᱟᱹᱭᱱᱤ ITI college ᱨᱮ ᱛᱮᱦᱮᱧ ᱟᱵᱚᱨᱮᱱ ᱟᱹᱫᱤᱵᱟᱹᱥᱤ ᱜᱤᱫᱽᱨᱟᱹ ᱠᱚ ᱡᱟᱦᱟᱸ ᱠᱚ ᱡᱩᱞᱩᱢ ᱟᱠᱟᱫ ᱠᱚᱣᱟ, ᱫᱟᱞ ᱟᱠᱟᱫ ᱠᱚᱣᱟ ᱠᱚ, ᱛᱚᱞ ᱟᱠᱟᱫ ᱠᱚᱣᱟ ᱠᱚ, ᱠᱩᱫᱟᱹᱣ ᱠᱩᱫᱟᱹᱣ ᱛᱮᱠᱚ ᱫᱟᱞ ᱟᱠᱟᱫ ᱠᱚᱣᱟ᱾ ᱛᱮᱦᱮᱧ ᱥᱟᱱᱟᱢ ᱯᱮᱥᱟ ᱜᱨᱟᱢ ᱥᱚᱵᱷᱟ ᱨᱮᱱ ᱮᱵᱚᱝ ᱥᱟᱱᱟᱢ ᱟᱹᱫᱤᱵᱟᱹᱥᱤ ᱜᱟᱶᱛᱟ, ᱥᱟᱱᱟᱢ ᱟᱹᱫᱤᱵᱟᱹᱥᱤ ᱦᱚᱲ ᱛᱮᱦᱮᱧ ᱫᱚᱱ ᱩᱰᱩᱠᱚᱜ ᱛᱟᱵᱚᱱ ᱯᱮ᱾ ᱮᱵᱚᱝ ᱛᱮᱦᱮᱧ ᱱᱩᱭ ᱡᱚ ᱯᱨᱚᱥᱟᱥᱚᱱ ᱟᱨ ᱳᱰᱤᱥᱟ ᱥᱚᱨᱠᱟᱨ ᱛᱮᱦᱮᱧ ᱱᱩᱭ ᱨᱤᱛᱟᱹᱭᱱᱤ ITI ᱨᱤᱱᱤᱡ ᱩᱱᱤ ᱫᱤᱵᱽᱭᱚᱞᱳᱪᱚᱱ ᱵᱟᱨᱤᱠ ᱛᱮᱦᱮᱧ ᱠᱚ ᱩᱠᱩᱭ ᱞᱟᱹᱜᱤᱫ ᱠᱚ ᱪᱮᱥᱴᱟᱭᱟ᱾ ᱛᱮᱦᱮᱧ ᱟᱵᱚ ᱟᱹᱫᱤᱵᱟᱹᱥᱤ ᱧᱩᱛᱩᱢ ᱛᱮ ᱦᱟᱱᱟ ᱱᱟᱣᱟ ᱵᱷᱟᱝᱠᱟᱲᱟ ᱮᱵᱚᱝ ᱟᱵᱚᱣᱟᱜ ᱡᱟᱹᱛᱤ ᱫᱷᱚᱨᱚᱢ ᱤᱫᱤ ᱠᱟᱛᱮ ᱛᱮᱦᱮᱧ ᱦᱟᱱᱟ ᱱᱟᱣᱟ ᱠᱚ ᱢᱮᱱ ᱟᱠᱟᱫ ᱵᱚᱱᱟ, ᱨᱚᱲ ᱦᱤᱞᱟᱹᱢ ᱟᱠᱟᱫ ᱵᱚᱱᱟ ᱠᱚ᱾ ᱚᱱᱟ ᱠᱷᱟᱹᱛᱤᱨ ᱛᱮ ᱛᱮᱦᱮᱧ ᱩᱱᱤᱭᱟᱜ ᱟᱨᱮᱥᱴ ᱛᱤᱱ ᱫᱷᱟᱹᱵᱤᱡ ᱵᱟᱝ ᱦᱩᱭᱩᱜᱼᱟ, ᱩᱱ ᱫᱷᱟᱹᱵᱤᱡ ᱫᱚ ᱛᱮᱦᱮᱧ ᱟᱵᱚ ᱱᱚᱣᱟ ᱢᱚᱭᱩᱨᱵᱷᱚᱸᱡᱽ ᱵᱚᱱᱫ 12 ᱜᱷᱚᱱᱴᱟ ᱵᱚᱱ ᱵᱚᱱᱫᱟ᱾ ᱡᱩᱫᱤ ᱵᱟᱠᱚ ᱟᱸᱡᱚᱢᱟ ᱢᱮᱱᱠᱷᱟᱱ 72 ᱜᱷᱚᱱᱴᱟ ᱵᱚᱱ ᱵᱚᱱᱫᱟ, ᱟᱨ ᱡᱩᱫᱤ ᱵᱟᱠᱚ ᱟᱸᱡᱚᱢᱟ ᱢᱮᱱᱠᱷᱟᱱ ᱚᱱᱤᱨᱫᱤᱥᱴᱚ ᱠᱟᱞ ᱞᱟᱹᱜᱤᱫ ᱛᱮ ᱢᱚᱭᱩᱨᱵᱷᱚᱸᱡᱽ ᱴᱷᱤᱯᱤ ᱴᱷᱟᱯ ᱠᱟᱛᱮ ᱵᱚᱱ ᱵᱚᱱᱫᱟ᱾ ᱮᱵᱚᱝ ᱚᱱᱟ ᱠᱷᱟᱹᱛᱤᱨ ᱛᱮ ᱛᱮᱦᱮᱧ ᱟᱹᱫᱤᱵᱟᱹᱥᱤ ᱨᱤᱱ ᱥᱟᱱᱟᱢ ᱟᱭᱳ ᱵᱟᱵᱟ ᱠᱚ, ᱵᱚᱭᱦᱟ ᱢᱤᱥᱨᱟ ᱠᱚ ᱟᱨ ᱥᱟᱱᱟᱢ ᱥᱚᱝᱜᱚᱴᱷᱚᱱ ᱯᱟᱦᱴᱟ ᱠᱷᱚᱱ ᱟᱞᱮ ᱱᱚᱣᱟ ᱡᱤᱞᱟ ᱯᱟᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱵᱚᱲᱥᱟᱭ ᱠᱳᱚᱨᱰᱤᱱᱮᱴᱚᱨ ᱫᱩᱞᱟᱨᱟᱢ ᱢᱩᱨᱢᱩᱧ ᱱᱮᱦᱚᱨ ᱟᱯᱮ ᱠᱟᱱᱟ, ᱛᱮᱦᱮᱧ ᱱᱚᱣᱟ ᱟᱹᱫᱤᱵᱟᱹᱥᱤ ᱦᱚᱲ ᱠᱷᱟᱹᱛᱤᱨ ᱛᱮ ᱫᱟᱭᱟ ᱜᱮ ᱟᱹᱫᱤᱵᱟᱹᱥᱤ ᱦᱚᱲ ᱠᱚ ᱫᱟᱞ ᱛᱚᱞᱮᱫ ᱠᱚᱣᱟ᱾ ᱚᱱᱟ ᱠᱷᱟᱹᱛᱤᱨ ᱛᱮ ᱛᱮᱦᱮᱧ ᱥᱟᱱᱟᱢ ᱦᱚᱲ ᱟᱯᱮ ᱱᱚᱣᱟ ᱥᱟᱢᱱᱟ ᱛᱮ ᱩᱰᱩᱠᱚᱜ ᱛᱟᱵᱚᱱ ᱯᱮ ᱮᱵᱚᱝ ᱢᱚᱭᱩᱨᱵᱷᱚᱸᱡᱽ ᱵᱚᱱᱫ ᱠᱟᱛᱮ ᱛᱮᱦᱮᱧ ᱩᱱᱤ ᱫᱤᱵᱽᱭᱚᱞᱳᱪᱚᱱ ᱵᱟᱨᱤᱠ ᱠᱚ ᱵᱚᱱ ᱟᱨᱮᱥᱴᱮᱭᱟ ᱢᱮᱱᱛᱮ ᱥᱟᱱᱟᱢ ᱦᱚᱲ ᱴᱷᱮᱱ ᱟᱨ ᱵᱟᱝ ᱱᱩᱠᱩ ᱯᱨᱚᱥᱟᱥᱚᱱ ᱴᱷᱮᱱ ᱛᱮᱦᱮᱧ ᱪᱮᱞᱮᱧᱡᱽ ᱵᱚᱱ ᱮᱢ ᱠᱮᱜᱼᱟ᱾ ᱟᱞᱮᱭᱟᱜ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱪᱮᱱᱮᱞ ᱥᱟᱵᱥᱠᱨᱟᱭᱤᱵ ᱛᱟᱞᱮ ᱯᱮ, ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾